ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ 26 ᱡᱟᱱᱩᱣᱟᱨᱤ ᱠᱟᱱᱟ ᱟᱨ 26 ᱡᱟᱱᱩᱣᱟᱨᱤ 1950 ᱦᱤᱞᱳᱜ ᱜᱮ ᱵᱷᱟᱨᱚᱛᱤᱭᱚ ᱥᱚᱝᱵᱤᱫᱷᱟᱱ ᱵᱷᱟᱨᱚᱛ ᱨᱮᱠᱚ ᱞᱟᱹᱜᱩ ᱠᱮᱫᱟ᱾ ᱥᱚᱝᱵᱤᱫᱷᱟᱱ ᱨᱮ ᱟᱭᱢᱟ ᱟᱨᱴᱤᱠᱚᱞ ᱟᱹᱫᱤᱵᱟᱹᱥᱤ ᱠᱚ ᱨᱚᱯᱷᱟ ᱞᱟᱹᱜᱤᱫ ᱚᱞ ᱛᱚᱞ ᱢᱮᱱᱟᱜᱼᱟ᱾ ᱚᱱᱠᱟ ᱜᱮ ᱢᱤᱫ ᱟᱨᱴᱤᱠᱚᱞ 244, ᱡᱟᱦᱟᱸ ᱫᱚ ᱟᱹᱫᱤᱵᱟᱹᱥᱤ ᱠᱚᱣᱟᱜ ᱥᱟᱶᱛᱟ ᱟᱹᱨᱤ, ᱠᱟᱹᱣᱰᱤ ᱟᱹᱨᱤ ᱟᱨ ᱨᱟᱡᱽ ᱟᱹᱨᱤ ᱠᱮᱴᱮᱡᱚᱜ ᱨᱮᱭᱟᱜ ᱚᱫᱷᱤᱠᱟᱨ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱱᱚᱣᱟ ᱟᱨᱴᱤᱠᱚᱞ ᱨᱮᱜᱮ ᱵᱚᱱ ᱧᱮᱞᱟ᱾ ᱫᱮᱞᱟ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱯᱮᱥᱟ ᱠᱟᱹᱱᱩᱱ 1996᱾ ᱯᱮᱥᱟ ᱠᱟᱹᱱᱩᱱ 1996 ᱫᱚ ᱥᱚᱝᱵᱤᱫᱷᱟᱱ ᱨᱮ ᱚᱱᱩᱪᱷᱮᱫ 244(1) ᱨᱮᱭᱟᱜ ᱯᱟᱸᱪᱣᱤ ᱚᱱᱩᱥᱩᱪᱤ ᱨᱮ ᱟᱹᱫᱤᱵᱟᱹᱥᱤ ᱠᱚᱣᱟᱜ ᱨᱟᱠᱷᱟ ᱫᱚᱦᱚ, ᱩᱛᱱᱟᱹᱣ ᱟᱨ ᱞᱟᱦᱟᱱᱛᱤ ᱨᱮᱱᱟᱝ ᱡᱚᱥ ᱯᱩᱨᱟᱹᱣ ᱞᱟᱹᱜᱤᱫ ᱵᱮᱱᱟᱣ ᱟᱠᱟᱱ ᱟᱹᱨᱤ ᱠᱟᱱᱟ᱾ ᱱᱚᱣᱟ ᱠᱟᱹᱱᱩᱱ ᱞᱮᱠᱟᱛᱮ ᱚᱱᱩᱪᱷᱮᱫ 244(1) ᱨᱮᱭᱟᱜ ᱯᱟᱨᱴ C ᱨᱮᱱᱟᱜ ᱯᱟᱨᱟ 6 ᱞᱮᱠᱟᱛᱮ ᱵᱷᱟᱨᱚᱛ ᱨᱮᱱ ᱨᱟᱥᱴᱨᱚᱯᱚᱛᱤ ᱱᱚ ᱜᱚᱴᱟᱝ ᱯᱚᱱᱚᱛ ᱨᱮ ᱞᱟᱹᱜᱩ ᱟᱠᱟᱫᱟ᱾ ᱱᱚᱣᱟ ᱟᱹᱨᱤ ᱫᱚ ᱵᱷᱟᱨᱚᱛ ᱨᱮᱭᱟᱜ ᱯᱟᱨᱞᱤᱭᱟᱢᱮᱱᱴ ᱨᱮ ᱯᱟᱥ ᱮᱱ ᱛᱟᱭᱚᱢ 24 ᱰᱤᱥᱮᱢᱵᱚᱨ 1996 ᱦᱤᱞᱳᱜ ᱠᱷᱚᱱ ᱵᱷᱟᱨᱚᱛ ᱨᱮᱱ ᱨᱟᱥᱴᱨᱚᱯᱚᱛᱤ ᱦᱮᱸ ᱥᱟᱹᱨᱤ ᱠᱟᱛᱮ ᱞᱟᱹᱜᱩ ᱟᱠᱟᱱᱟ᱾ ᱱᱤᱛᱚᱜ ᱚᱠᱛᱚ ᱵᱷᱟᱨᱚᱛ ᱫᱤᱥᱚᱢ ᱨᱮ ᱱᱟᱜᱟᱞᱮᱱᱰ, ᱢᱮᱜᱷᱟᱞᱚᱭ, ᱢᱤᱡᱳᱨᱟᱢ ᱟᱨ ᱫᱤᱞᱞᱤ ᱠᱮᱱᱫᱨᱚ ᱥᱟᱥᱤᱛ ᱯᱨᱚᱫᱮᱥ ᱵᱟᱫ ᱠᱟᱛᱮ ᱥᱟᱱᱟᱢ ᱯᱚᱱᱚᱛ ᱟᱨ ᱠᱮᱱᱫᱨᱚ ᱥᱟᱥᱤᱛ ᱯᱨᱚᱫᱮᱥ ᱨᱮ ᱦᱩᱭᱩᱜ ᱠᱟᱱᱟ᱾ ᱱᱚᱣᱟ ᱠᱟᱹᱢᱤ ᱦᱚᱨᱟ ᱞᱮᱠᱟᱛᱮ ᱟᱹᱫᱤᱵᱟᱹᱥᱤ ᱮᱞᱟᱠᱟ ᱯᱚᱧᱪᱟᱭᱮᱛ ᱪᱩᱱᱟᱣ ᱠᱟᱹᱢᱤ ᱦᱚᱨᱟ ᱫᱚ ᱥᱟᱨ ᱥᱟᱹᱜᱩᱱᱚᱜ ᱠᱟᱱᱟ᱾ ᱡᱷᱟᱨᱠᱷᱚᱸᱰ ᱯᱚᱱᱚᱛ ᱨᱮ ᱯᱚᱧᱪᱟᱭᱮᱛ ᱪᱩᱱᱟᱣ 32 ᱵᱚᱪᱷᱚᱨ ᱵᱟᱫ ᱥᱟᱞᱠᱷᱟᱱ ᱢᱩᱨᱢᱩᱣᱟᱜ ᱠᱩᱨᱩᱢᱩᱴᱩ ᱛᱮ 2010 ᱠᱷᱚᱱ ᱮᱦᱚᱵ ᱟᱠᱟᱱᱟ᱾ ᱯᱚᱧᱪᱟᱭᱮᱛ ᱪᱩᱱᱟᱣ ᱫᱚ ᱚᱱᱟ ᱞᱟᱹᱜᱤᱫ ᱠᱟᱱᱟ ᱡᱟᱦᱟᱸ ᱫᱚ ᱟᱹᱫᱤᱵᱟᱹᱥᱤᱭᱟᱜ ᱥᱟᱶᱛᱟ ᱟᱹᱨᱤ, ᱠᱟᱹᱣᱰᱤ ᱟᱹᱨᱤ ᱟᱨ ᱨᱟᱡᱽ ᱟᱹᱨᱤ ᱠᱮᱴᱮᱡᱚᱜ ᱢᱟ᱾ ᱯᱮᱥᱟ ᱠᱟᱹᱱᱩᱱ 1996 ᱞᱮᱠᱟᱛᱮ ᱯᱮ ᱞᱮᱠᱟᱱᱟᱜ ᱟᱹᱭᱫᱟᱹᱨ ᱜᱨᱟᱢ ᱥᱚᱵᱷᱟᱭ ᱧᱟᱢ ᱟᱠᱟᱫᱟ᱾ ᱩᱛᱱᱟᱹᱣ ᱨᱮᱱᱟᱝ ᱟᱹᱭᱫᱟᱹᱨ᱾ ᱡᱮᱛᱮ ᱜᱤᱨᱟᱢ ᱥᱟᱵᱷᱟ ᱟᱹᱛᱩ ᱡᱤᱠᱷᱟ ᱞᱟᱹᱜᱩ ᱞᱮᱠᱟᱱᱟᱜ ᱥᱟᱶᱛᱟ ᱟᱹᱨᱤ ᱟᱨ ᱠᱟᱹᱣᱰᱤ ᱟᱹᱨᱤ ᱩᱛᱱᱟᱹᱣ ᱞᱟᱹᱜᱤᱫ ᱡᱚᱛᱚ ᱞᱮᱠᱟᱱᱟᱜ ᱭᱳᱡᱽᱱᱟ ᱟᱨ ᱠᱟᱹᱢᱤ ᱦᱚᱨᱟ ᱱᱤᱥᱴᱷᱟᱹ ᱜᱚᱴᱟ ᱨᱮᱱᱟᱝ ᱟᱹᱭᱫᱟᱹᱨ ᱛᱟᱦᱮᱱᱟ᱾ ᱜᱤᱨᱟᱢ ᱥᱟᱵᱷᱟᱣᱟᱜ ᱦᱮᱸ ᱥᱤᱠᱟᱹᱨ ᱵᱟᱝᱠᱷᱟᱱ ᱟᱹᱛᱩ ᱡᱤᱠᱷᱟ ᱚᱠᱟ ᱠᱟᱹᱢᱤ ᱦᱚᱸ ᱯᱚᱧᱪᱟᱭᱮᱛ ᱵᱟᱝ ᱮ ᱥᱟᱨᱵᱷᱟᱨ ᱫᱟᱲᱮᱭᱟᱜᱼᱟ᱾ ᱚᱱᱟ ᱞᱮᱠᱟᱛᱮ ᱜᱟᱹᱨᱤᱵᱤ ᱦᱟᱴᱟᱣ ᱠᱟᱹᱢᱤ ᱦᱚᱨᱟ ᱨᱮ ᱞᱟᱵᱷ ᱧᱟᱢ ᱦᱚᱲ ᱠᱚ ᱪᱤᱱᱦᱟᱹᱣ ᱟᱨ ᱵᱟᱪᱷᱚᱱ ᱨᱮᱱᱟᱝ ᱟᱹᱭᱫᱟᱹᱨ ᱦᱚᱸ ᱜᱤᱨᱟᱢ ᱥᱟᱵᱷᱟ ᱴᱷᱮᱱ ᱜᱮ ᱛᱟᱦᱮᱱᱟ᱾ ᱯᱟᱨᱟ 4 ᱨᱮ ᱱᱚᱣᱟ ᱚᱞ ᱵᱩᱴᱟᱹ ᱢᱮᱱᱟᱜᱼᱟ᱾ ᱠᱷᱚᱨᱚᱪ ᱨᱮᱱᱟᱝ ᱟᱹᱭᱫᱟᱹᱨ᱾ ᱟᱹᱛᱩ ᱨᱮ ᱡᱚᱛᱚ ᱞᱮᱠᱟᱱ ᱭᱳᱡᱽᱱᱟ ᱨᱮ ᱛᱤᱱᱟᱹᱜ ᱠᱷᱚᱨᱚᱪ ᱦᱩᱭᱩᱜ ᱠᱟᱱᱟ, ᱧᱮᱞ ᱨᱮᱱᱟᱝ ᱟᱹᱭᱫᱟᱹᱨ ᱦᱚᱸ ᱜᱤᱨᱟᱢ ᱥᱟᱵᱷᱟ ᱪᱮᱛᱟᱱ ᱨᱮᱜᱮ ᱛᱟᱦᱮᱱᱟ᱾ ᱱᱚᱣᱟ ᱟᱹᱱ ᱞᱮᱠᱟᱛᱮ ᱯᱚᱧᱪᱟᱭᱮᱛ ᱯᱟᱦᱴᱟ ᱥᱮᱫ ᱠᱷᱚᱱ ᱡᱚᱛᱚ ᱨᱮᱱᱟᱝ ᱦᱤᱥᱟᱹᱵ ᱠᱤᱛᱟᱹᱵ ᱜᱤᱨᱟᱢ ᱥᱟᱵᱷᱟ ᱥᱟᱢᱟᱝ ᱨᱮ ᱫᱚᱦᱚ ᱡᱟᱹᱨᱩᱲᱟ᱾ ᱟᱹᱛᱩ ᱨᱮ ᱴᱟᱠᱟ ᱛᱤᱱᱟᱹᱜ ᱠᱷᱚᱨᱚᱪ ᱟᱠᱟᱱᱟ, ᱚᱱᱟ ᱵᱟᱵᱚᱛ ᱛᱮ ᱜᱤᱨᱟᱢ ᱥᱟᱵᱷᱟ ᱯᱟᱦᱴᱟ ᱥᱮᱫ ᱠᱷᱚᱱ ᱯᱨᱚᱢᱟᱱ ᱯᱚᱛᱨᱚ ᱯᱚᱧᱪᱟᱭᱮᱛ ᱮᱢ ᱟᱹᱱ ᱞᱮᱠᱟᱛᱮ ᱡᱟᱹᱨᱩᱲᱟ᱾ ᱜᱤᱨᱟᱢ ᱥᱟᱵᱷᱟ ᱥᱟᱶ ᱦᱟᱥᱟ ᱦᱟᱛᱟᱣ ᱢᱟᱲᱟᱝ ᱜᱟᱯᱟᱞᱢᱟᱨᱟᱣ ᱡᱟᱹᱨᱩᱲᱟ᱾ ᱱᱮᱛᱟᱨ ᱞᱮᱠᱟᱛᱮ ᱥᱚᱨᱠᱟᱨ ᱡᱟᱦᱟᱸᱭ ᱦᱚᱲᱟᱜ ᱦᱟᱥᱟᱭ ᱦᱟᱛᱟᱣᱟ, ᱩᱱᱤ ᱱᱳᱴᱤᱥ ᱮᱢ ᱠᱟᱛᱮᱭ ᱵᱟᱰᱟᱭ ᱚᱪᱚᱭᱮᱭᱟ᱾ ᱚᱱᱟ ᱞᱮᱠᱟᱛᱮ ᱦᱟᱥᱟ ᱦᱟᱛᱟᱣ ᱨᱮᱱᱟᱝ ᱠᱟᱹᱢᱤ ᱦᱚᱨᱟ ᱪᱟᱹᱞᱩ ᱟᱠᱟᱱᱟ᱾ ᱚᱱᱟ ᱤᱫᱤ ᱠᱟᱛᱮ ᱮᱴᱟᱜ ᱦᱚᱲᱟᱜ ᱨᱚᱲ ᱨᱮᱱᱟᱝ ᱟᱹᱭᱫᱟᱹᱨ ᱵᱟᱹᱱᱩᱜᱼᱟ᱾ ᱡᱩᱫᱤ ᱡᱟᱦᱟᱸᱭ ᱵᱤᱨᱳᱫᱷ ᱨᱮᱦᱚᱸ ᱡᱚᱵᱚᱨ ᱠᱟᱛᱮ ᱦᱟᱥᱟ ᱠᱷᱚᱱ ᱠᱚ ᱩᱡᱟᱹᱲ ᱮᱭᱟ, ᱢᱮᱱᱠᱷᱟᱱ ᱯᱮᱥᱟ ᱠᱟᱹᱱᱩᱱ ᱞᱮᱠᱟᱛᱮ ᱵᱤᱠᱟᱥ ᱥᱮ ᱩᱛᱱᱟᱹᱣ ᱞᱟᱹᱜᱤᱫ ᱡᱟᱦᱟᱸᱭ ᱯᱚᱨᱤᱭᱳᱡᱽᱱᱟ ᱜᱮ ᱚᱱᱩᱥᱩᱪᱤ ᱮᱞᱟᱠᱟ ᱭᱟᱱᱤ ᱥᱤᱰᱩᱞ ᱮᱨᱤᱭᱟ ᱨᱮ ᱦᱟᱥᱟ ᱦᱟᱛᱟᱣ ᱢᱟᱲᱟᱝ ᱜᱤᱨᱟᱢ ᱥᱟᱵᱷᱟ ᱥᱟᱶ ᱜᱟᱯᱟᱞᱢᱟᱨᱟᱣ ᱡᱟᱹᱨᱩᱲᱟ᱾ ᱯᱚᱨᱤᱭᱳᱡᱽᱱᱟ ᱛᱮ ᱩᱡᱟᱹᱲ ᱟᱠᱟᱱ ᱦᱚᱲ ᱠᱚ ᱵᱟᱥᱟ ᱨᱩᱣᱟᱹᱲ ᱟᱨ ᱩᱱᱠᱩᱣᱟᱜ ᱯᱩᱱᱚᱨᱵᱟᱥ ᱨᱮᱱᱟᱝ ᱵᱮᱵᱚᱥᱛᱟ ᱢᱟᱲᱟᱝ ᱜᱤᱨᱟᱢ ᱥᱟᱵᱷᱟ ᱥᱟᱶ ᱜᱟᱯᱟᱞᱢᱟᱨᱟᱣ ᱱᱤᱦᱟᱹᱛᱤ ᱡᱟᱹᱨᱩᱲᱟ᱾ ᱱᱚᱣᱟ ᱠᱚ ᱠᱟᱛᱷᱟ ᱫᱚ ᱥᱚᱝᱵᱤᱫᱷᱟᱱ ᱨᱮᱱᱟᱝ 243, 44 ᱚᱱᱩᱪᱷᱮᱫ ᱨᱮ ᱯᱩᱥᱴᱟᱹᱣ ᱚᱞ ᱟᱠᱟᱱᱟ᱾ ᱟᱥᱚᱜ ᱟᱹᱧ ᱵᱷᱤᱰᱤᱭᱳ ᱱᱟᱯᱟᱭ ᱯᱮ ᱵᱩᱡᱷᱟᱹᱣ ᱠᱮᱫᱟ᱾ ᱥᱟᱱᱟᱢ ᱠᱚ ᱡᱚᱦᱟᱨ᱾